ᱛᱤᱦᱤᱧ ᱱᱚᱜᱼᱚᱭ, ᱛᱤᱦᱤᱧ ᱫᱚ ᱦᱮᱡ ᱦᱩᱭ ᱠᱟᱱᱟ ᱱᱚᱣᱟ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ ᱛᱷᱟᱱᱟ ᱨᱮᱱᱟᱜ ᱞᱚᱦᱟᱴ ᱦᱟᱭ ᱥᱠᱩᱞ ᱛᱮ᱾ ᱛᱤᱦᱤᱧ ᱚᱱᱟ ᱦᱟᱭ ᱥᱠᱩᱞ ᱨᱮ ᱛᱤᱦᱤᱧ ᱱᱚᱜᱼᱚ ᱱᱚᱰᱮ ᱜᱟᱨᱡᱮᱱ ᱠᱚ ᱮᱵᱚᱝ ᱢᱟᱪᱮᱫ ᱠᱚᱠᱚ ᱦᱮᱡ ᱥᱮᱴᱮᱨ ᱟᱠᱟᱱᱟ ᱟᱨ ᱩᱱᱠᱩ ᱥᱟᱶ ᱛᱷᱚᱲᱟ ᱵᱚᱱ ᱜᱟᱞᱢᱟᱨᱟᱣᱟ᱾ ᱤᱧ ᱠᱮᱢᱮᱨᱟᱢᱮᱱ ᱤᱧ ᱞᱟᱹᱭ ᱟᱸᱡᱚᱢᱟᱭᱟ, ᱩᱫᱩᱜ ᱤᱧ ᱢᱮᱛᱟᱭᱟ ᱡᱮ ᱞᱚᱦᱟᱴ ᱦᱟᱭ ᱥᱠᱩᱞ ᱡᱮ ᱥᱟᱱᱛᱟᱞᱤ ᱢᱤᱰᱤᱭᱟᱢ ᱯᱩᱨᱩᱞᱤᱭᱟᱹ ᱡᱮᱞᱟ ᱨᱮᱱᱟᱜ ᱱᱚᱣᱟ ᱫᱚ ᱯᱩᱭᱞᱟᱹ ᱥᱠᱩᱞ ᱠᱟᱱᱟ, ᱚᱱᱟ ᱨᱮᱱᱟᱜ ᱪᱤᱛᱟᱹᱨ ᱩᱫᱩᱜ ᱠᱟᱱᱟ᱾ ᱚᱱᱟ ᱥᱟᱶᱛᱮ ᱱᱚᱰᱮᱱ ᱠᱚ ᱜᱟᱨᱡᱮᱱ ᱟᱨ ᱢᱟᱪᱮᱫ ᱠᱚ ᱥᱟᱶᱛᱮ ᱛᱷᱚᱲᱟ ᱵᱚ ᱜᱟᱞᱢᱟᱨᱟᱣᱟ᱾ ᱥᱠᱩᱞ ᱦᱮᱡ ᱦᱩᱭ ᱠᱟᱱᱟ᱾ ᱱᱚᱣᱟ ᱞᱚᱦᱟᱴ ᱦᱟᱭ ᱥᱠᱩᱞ ᱨᱮᱱ ᱵᱷᱚᱞᱮᱱᱴᱤᱭᱟᱨ ᱢᱟᱪᱮᱫ ᱠᱚ ᱥᱟᱶ ᱧᱟᱯᱟᱢ ᱦᱩᱭ ᱠᱟᱱᱟ᱾ ᱢᱮᱱᱠᱷᱟᱱ ᱠᱟᱹᱴᱤᱡ ᱠᱚ ᱩᱱᱠᱩ ᱥᱟᱶ ᱫᱚᱵᱚᱱ ᱨᱚᱯᱚᱲᱟ᱾ ᱦᱮᱸ, ᱛᱮᱦᱮᱧᱟᱜ ᱠᱷᱚᱵᱚᱨ ᱯᱟᱦᱴᱟ ᱠᱷᱚᱱ ᱢᱤᱫ ᱵᱟᱨ ᱠᱟᱛᱷᱟ ᱵᱚ ᱠᱩᱞᱤ ᱠᱚᱣᱟ᱾ ᱟᱪᱪᱷᱟ, ᱢᱟᱱᱚᱛᱟᱱ ᱜᱚᱢᱠᱮ, ᱟᱢᱟᱜ ᱧᱩᱛᱩᱢ ᱫᱚ ᱪᱮᱫ? ᱦᱮᱸ, ᱡᱚᱦᱟᱨ ᱜᱮ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱵᱩᱫᱷᱮᱥᱣᱚᱨ ᱦᱟᱸᱥᱫᱟ᱾ ᱟᱪᱪᱷᱟ᱾ ᱱᱚᱣᱟ ᱧᱩᱛᱩᱢ ᱫᱚ ᱟᱸᱡᱚᱢ ᱟᱠᱟᱫ ᱛᱟᱢᱟᱞᱮ, ᱢᱟᱱᱮ ᱵᱷᱚᱞᱮᱱᱴᱤᱭᱟᱨ ᱢᱟᱪᱮᱫ ᱢᱮᱱᱛᱮ ᱞᱮ ᱵᱟᱰᱟᱭ ᱢᱮᱭᱟ᱾ ᱢᱮᱱᱠᱷᱟᱱ ᱛᱤᱥ ᱠᱷᱚᱱ ᱱᱚᱰᱮ ᱢᱟᱪᱮᱫ ᱞᱮᱠᱟᱛᱮ ᱢᱮᱱᱟᱢᱟ? ᱟᱞᱮ ᱱᱚᱣᱟ ᱠᱟᱞᱤᱰᱚᱦᱚ ᱚᱧᱪᱚᱞ ᱨᱮᱱᱟᱜ ᱞᱚᱦᱟᱴ ᱟᱛᱳ ᱨᱮ ᱥᱠᱩᱞ ᱫᱚ ᱪᱟᱹᱞᱩ ᱟᱠᱟᱱ ᱛᱟᱵᱚᱱᱟ 2016 ᱠᱷᱚᱱᱟᱜ᱾ ᱢᱤᱫ ᱵᱩᱱᱤᱭᱟᱫᱤ ᱠᱷᱚᱱ ᱜᱮ ᱥᱮ ᱮᱛᱚᱦᱚᱵ ᱠᱷᱚᱱᱟᱜ ᱜᱮ ᱵᱷᱚᱞᱮᱱᱴᱤᱭᱟᱨ ᱞᱮᱠᱟᱛᱮ ᱡᱚᱯᱲᱟᱣ ᱢᱤᱱᱟᱹᱧᱟ᱾ ᱟᱪᱪᱷᱟ, ᱱᱚᱣᱟ ᱞᱚᱦᱟᱴ ᱥᱟᱱᱛᱟᱞᱤ ᱢᱤᱰᱤᱭᱟᱢ ᱥᱠᱩᱞ ᱛᱤᱥ ᱠᱷᱚᱱ ᱮᱦᱚᱵ ᱟᱠᱟᱱᱟ ᱟᱨ ᱱᱤᱛ ᱛᱤᱱᱟᱹᱜ ᱜᱟᱱ ᱜᱤᱫᱽᱨᱟᱹ ᱢᱮᱱᱟᱜ ᱟᱠᱟᱫ ᱠᱚᱣᱟ? ᱦᱮᱸ, ᱱᱚᱣᱟ ᱚᱞᱚᱜ ᱯᱟᱲᱦᱟᱣ ᱮᱛᱚᱦᱚᱵ ᱟᱠᱟᱱᱟ 2016 ᱠᱷᱚᱱ, ᱮᱵᱚᱝ ᱱᱤᱛ ᱫᱷᱟᱹᱨᱤᱡ ᱛᱮ ᱢᱮᱱᱟᱜ ᱠᱚᱣᱟ 93 ᱡᱚᱱ ᱴᱳᱴᱟᱞ ᱪᱷᱟᱛᱨᱚ ᱪᱷᱟᱛᱨᱤ ᱥᱮ ᱟᱪᱮᱫᱤᱭᱟᱹ ᱠᱚ᱾ ᱟᱨ ᱛᱤᱱᱟᱹᱜ ᱠᱷᱚᱱ ᱛᱤᱱᱟᱹᱜ ᱢᱮᱱᱟᱜᱼᱟ? ᱦᱮᱸ, ᱠᱞᱟᱥ 5 ᱪᱟᱱᱟᱪ ᱠᱷᱚᱱ 10 ᱪᱟᱱᱟᱪ ᱫᱷᱟᱹᱨᱤᱡ ᱟᱵᱚᱣᱟᱜ ᱢᱤᱰᱤᱭᱟᱢ ᱛᱮ ᱥᱮ ᱥᱟᱱᱛᱟᱲᱤ ᱢᱤᱰᱤᱭᱟᱢ ᱛᱮᱜᱮ ᱚᱞᱚᱜ ᱯᱟᱲᱦᱟᱜ ᱪᱟᱹᱞᱩᱜ ᱠᱟᱱᱟ᱾ ᱦᱮᱸ, ᱱᱚᱣᱟ ᱥᱠᱩᱞ ᱠᱷᱚᱱ ᱛᱤᱱᱟᱹᱜ ᱥᱟᱞ ᱨᱮ ᱢᱟᱫᱽᱫᱷᱚᱢᱤᱠ ᱠᱚᱫᱚ ᱠᱚ ᱮᱢ? ᱱᱚᱣᱟ ᱥᱠᱩᱞ ᱠᱷᱚᱱ 2021 ᱨᱮ ᱯᱩᱭᱞᱟᱹ ᱢᱟᱫᱽᱫᱷᱚᱢᱤᱠ ᱯᱚᱨᱤᱠᱠᱷᱟ ᱠᱚ ᱮᱢ ᱛᱟᱵᱚᱱᱟ᱾ ᱟᱪᱪᱷᱟ᱾ ᱛᱤᱱᱟᱹᱜ ᱜᱟᱱ ᱠᱚ ᱮᱢᱟ? ᱮᱢᱟ ᱠᱚ 25᱾ ᱛᱮᱦᱮᱧ ᱱᱚᱰᱮ ᱵᱷᱚᱞᱮᱱᱴᱤᱭᱟᱨ ᱞᱮᱠᱟᱛᱮ ᱢᱮᱱᱟᱜ ᱟᱠᱟᱫ ᱢᱮᱭᱟ, ᱢᱮᱱᱠᱷᱟᱱ ᱥᱚᱨᱠᱟᱨᱤ ᱯᱟᱦᱴᱟ ᱠᱷᱚᱱ ᱜᱚᱲᱚ ᱥᱚᱯᱚᱦᱚᱫ ᱠᱚᱢ ᱧᱟᱢ ᱮᱫᱟ ᱥᱮ ᱵᱟᱝ? ᱦᱮᱸ, ᱱᱚᱣᱟ ᱥᱠᱩᱞ ᱨᱮ ᱟᱹᱰᱤ ᱨᱟᱹᱥᱠᱟᱹ ᱥᱟᱞᱟᱜ ᱢᱟᱹᱭ ᱵᱟᱹᱵᱩ ᱛᱟᱠᱚ ᱟᱵᱚᱣᱟᱜ ᱵᱷᱟᱥᱟᱛᱮ ᱯᱟᱲᱦᱟᱣ ᱠᱚ ᱥᱮᱬᱟ ᱟᱠᱚ ᱞᱟᱹᱜᱤᱫ ᱱᱚᱣᱟ ᱠᱚᱦᱚᱸ ᱪᱷᱩᱴᱟᱹᱣ ᱞᱮᱱ ᱠᱷᱟᱹᱛᱤᱨ ᱡᱚᱲᱟᱣ ᱢᱮᱱᱟᱜ ᱟᱠᱟᱫ ᱞᱮᱜᱮ ᱜᱮᱭᱟ᱾ ᱤᱧ ᱞᱮᱠᱟ ᱟᱨᱦᱚᱸ ᱟᱭᱢᱟ ᱜᱮ ᱢᱮᱱᱟᱜ ᱞᱮᱭᱟ᱾ ᱢᱮᱱᱠᱷᱟᱱ ᱥᱚᱨᱠᱟᱨ ᱴᱷᱮᱱ ᱟᱞᱮ ᱱᱚᱣᱟ ᱦᱚᱸᱞᱮ ᱫᱟᱹᱵᱤ ᱟᱠᱟᱫᱟ, ᱵᱟᱝᱢᱟ ᱟᱞᱮ ᱡᱟᱦᱟᱸ ᱞᱮᱠᱟ ᱜᱮ ᱥᱚᱨᱠᱟᱨ ᱴᱷᱮᱱ ᱠᱷᱚᱱ ᱠᱤᱪᱷᱩ ᱥᱩᱡᱳᱜᱽ ᱥᱩᱵᱤᱫᱷᱟ ᱞᱮ ᱧᱟᱢ ᱢᱟ᱾ ᱢᱮᱱᱠᱷᱟᱱ ᱱᱤᱛ ᱦᱟᱹᱵᱤᱡ ᱛᱮ ᱥᱚᱨᱠᱟᱨ ᱯᱟᱦᱴᱟ ᱥᱮᱱ ᱠᱷᱚᱱ ᱫᱚ ᱚᱱᱠᱟ ᱫᱚ ᱠᱳᱱᱳ ᱥᱩᱡᱳᱜᱽ ᱥᱩᱵᱤᱫᱷᱟ ᱥᱮ ᱚᱱᱟ ᱨᱮᱭᱟᱜ ᱞᱮᱠᱟ ᱛᱮᱫᱚ ᱦᱟᱸᱜ ᱵᱟᱝᱞᱮ ᱧᱟᱢ ᱟᱠᱟᱫᱟ᱾ ᱚᱱᱟ ᱞᱮᱠᱟᱛᱮ ᱪᱮᱫ ᱠᱚ ᱪᱤᱱᱛᱟᱹ ᱵᱷᱟᱵᱽᱱᱟ ᱠᱚ ᱦᱩᱭᱩᱜᱚᱜ ᱠᱟᱱᱟ? ᱪᱤᱱᱛᱟᱹ ᱵᱷᱟᱵᱽᱱᱟ ᱫᱚ ᱱᱚᱣᱟ ᱜᱮ, ᱵᱟᱝ ᱫᱚ ᱡᱮᱦᱮᱛᱩ ᱟᱞᱮ ᱥᱠᱩᱞ ᱞᱮ ᱪᱟᱪᱞᱟᱣ ᱠᱟᱱᱟ, ᱡᱟᱦᱟᱸᱛᱮ ᱥᱚᱨᱠᱟᱨ ᱟᱞᱮ ᱪᱮᱛᱟᱱ ᱢᱤᱫᱴᱮᱱ ᱪᱤᱱᱛᱟᱹ ᱵᱷᱟᱵᱽᱱᱟᱭ ᱢᱟ, ᱟᱞᱮᱭᱟᱜ ᱦᱚᱸ ᱞᱟᱡ ᱫᱟᱠᱟ ᱢᱮᱱᱟᱜᱼᱟ, ᱡᱟᱛᱮ ᱞᱮ ᱢᱤᱫ ᱵᱮᱞᱟ ᱞᱮ ᱡᱚᱢ ᱞᱮ ᱧᱟᱢ, ᱱᱚᱣᱟ ᱜᱮᱞᱮ ᱟᱥᱟ᱾ ᱟᱪᱪᱷᱟ ᱜᱚᱢᱠᱮ, ᱟᱢᱟᱜ ᱧᱩᱛᱩᱢ ᱫᱚ ᱪᱮᱫ ᱟᱨ ᱟᱛᱳ ᱫᱚ ᱚᱠᱟ? ᱵᱷᱚᱜᱚᱵᱟᱱ ᱦᱮᱢᱵᱨᱚᱢ, ᱟᱛᱳ ᱫᱚ ᱥᱤᱧᱵᱟᱹ᱾ ᱟᱪᱪᱷᱟ, ᱜᱤᱫᱽᱨᱟᱹ ᱚᱠᱟ ᱪᱟᱱᱟᱪ ᱨᱮ ᱯᱟᱲᱦᱟᱜ ᱠᱟᱱᱟ? 8᱾ 8 ᱨᱮ᱾ ᱟᱪᱪᱷᱟ, ᱱᱚᱣᱟ ᱞᱚᱠᱰᱟᱣᱩᱱ ᱚᱠᱛᱚ ᱨᱮ ᱯᱟᱲᱦᱟᱣ ᱨᱮᱱᱟᱜ ᱪᱮᱫ ᱠᱚ ᱟᱱᱟᱴ ᱦᱤᱡᱩᱜᱚᱜ ᱠᱟᱱᱟ? ᱟᱱᱟᱴ ᱫᱚ ᱥᱠᱩᱞ ᱠᱚ ᱞᱚᱠᱰᱟᱣᱩᱱ ᱨᱮ ᱵᱚᱱᱫᱚ ᱠᱷᱟᱹᱛᱤᱨ ᱥᱠᱩᱞ ᱵᱟᱝ ᱦᱩᱭᱩᱜ ᱠᱟᱱᱟ, ᱜᱤᱫᱽᱨᱟᱹ ᱠᱚ ᱧᱤᱨ ᱮᱱᱮᱡ ᱠᱟᱱᱟ, ᱮᱠᱷᱚᱱ ᱵᱟᱠᱚ ᱯᱟᱲᱦᱟᱣ ᱮᱫᱟ᱾ ᱫᱟᱭᱤᱛᱛᱚ ᱠᱟᱛᱮ ᱯᱟᱲᱦᱟᱣ ᱢᱮᱛᱟ ᱠᱚ ᱨᱮᱦᱚᱸ ᱦᱚᱭᱛᱚ ᱵᱟᱝ ᱠᱚ ᱫᱷᱩᱨᱟᱹᱜ ᱞᱟᱹᱜᱤᱫᱚᱜ ᱠᱟᱱᱟ᱾ ᱚᱥᱩᱵᱤᱫᱷᱟ ᱫᱚ ᱚᱱᱟᱜᱮ, ᱜᱤᱫᱽᱨᱟᱹ ᱵᱟᱠᱚ ᱯᱟᱲᱦᱟᱣ ᱮᱫᱟ, ᱵᱚᱦᱩ ᱚᱥᱩᱵᱤᱫᱷᱟ ᱦᱩᱭᱩᱜ ᱠᱟᱱᱟ᱾ ᱥᱠᱩᱞ ᱟᱹᱣᱨᱤ ᱠᱷᱩᱞᱟᱹᱣ ᱫᱷᱟᱹᱨᱤᱡ ᱫᱚ ᱚᱥᱩᱵᱤᱫᱷᱟ ᱜᱮᱭᱟ᱾ ᱟᱪᱪᱷᱟ, ᱱᱚᱜᱼᱚᱭ ᱡᱮ ᱛᱮᱦᱮᱧ ᱱᱚᱜᱼᱚ ᱱᱚᱣᱟ ᱮᱠᱴᱤᱵᱷᱤᱴᱤ ᱴᱟᱥᱠ ᱠᱚᱠᱚ ᱮᱢᱟᱜ ᱯᱮᱭᱟ ᱜᱚᱢᱠᱮ ᱠᱚ, ᱛᱚ ᱱᱚᱣᱟ ᱴᱟᱥᱠ ᱛᱤᱥ ᱠᱚᱛᱮ ᱡᱚᱢᱟ ᱠᱚ ᱢᱮᱛᱟᱜ ᱯᱮᱭᱟ? ᱱᱚᱣᱟ ᱡᱚᱢᱟ ᱫᱚ ᱟᱥᱟᱲ ᱨᱮᱭᱟᱜ 6 ᱫᱤᱱ, 6 ᱫᱤᱱ ᱛᱮ ᱡᱚᱢᱟ᱾ ᱟᱪᱪᱷᱟ, ᱥᱟᱱᱛᱟᱲᱤ ᱯᱟᱲᱦᱟᱣ ᱨᱮ ᱪᱤᱱᱛᱟᱹ ᱵᱷᱟᱵᱽᱱᱟ ᱚᱠᱟ ᱠᱷᱚᱱ ᱪᱤᱱᱛᱟᱹ ᱵᱷᱟᱵᱽᱱᱟ ᱫᱚ ᱡᱚᱠᱷᱚᱱ ᱜᱮ ᱜᱤᱫᱽᱨᱟᱹ ᱠᱟᱹᱴᱤᱡ ᱥᱠᱩᱞ ᱠᱷᱚᱱ ᱮ ᱩᱰᱩᱠ ᱮᱱ ᱛᱤᱧᱟᱹ, ᱛᱚᱠᱷᱚᱱ ᱜᱮ ᱜᱚᱢᱠᱮ ᱠᱚᱠᱚ ᱪᱟᱞᱟᱣ ᱮᱱᱟ᱾ ᱪᱟᱞᱟᱣ ᱠᱟᱛᱮ ᱤᱧ ᱠᱚ ᱞᱟᱹᱭ ᱵᱩᱡᱷᱟᱹᱣ ᱫᱤᱧᱟ, ᱜᱚᱢᱠᱮ ᱠᱚᱠᱚ ᱞᱟᱹᱭ ᱵᱩᱡᱷᱟᱹᱣ ᱫᱤᱧᱟ ᱡᱮ ᱜᱤᱫᱽᱨᱟᱹ ᱫᱚ ᱛᱟᱦᱞᱮ ᱟᱵᱚ ᱥᱟᱱᱛᱟᱲᱤ ᱢᱤᱰᱤᱭᱟᱢ ᱥᱠᱩᱞ ᱞᱳᱦᱟᱴ ᱨᱮ ᱠᱷᱩᱞᱟᱹᱣ ᱠᱟᱱᱟ, ᱢᱮᱱᱠᱷᱟᱱ ᱚᱸᱰᱮ ᱜᱮ ᱵᱷᱚᱨᱛᱤᱭᱮᱢ᱾ ᱚᱛᱷᱚᱪᱚ ᱦᱚᱲᱛᱮ ᱯᱟᱲᱦᱟᱣ ᱞᱮᱠᱷᱟᱱ ᱵᱷᱟᱞᱮ ᱦᱩᱭᱩᱜᱼᱟ, ᱫᱤᱠᱩ ᱛᱮ ᱡᱟᱦᱟᱸ ᱠᱚ ᱯᱟᱲᱦᱟᱣ ᱮᱫᱟ ᱚᱱᱟᱜᱮ ᱦᱚᱲ ᱛᱮᱜᱮ ᱯᱟᱲᱦᱟᱣ ᱫᱟᱲᱮᱭᱟᱜᱼᱟ ᱠᱚ᱾ ᱟᱨ ᱯᱟᱲᱦᱟᱣ ᱞᱮᱠᱷᱟᱱ ᱠᱷᱩᱵ ᱵᱷᱟᱞᱮ ᱦᱩᱭᱩᱜ ᱛᱟᱵᱚᱱᱟ, ᱟᱵᱚᱣᱟᱜ ᱥᱟᱱᱛᱟᱲᱤ ᱛᱮ ᱯᱟᱲᱦᱟᱣ ᱜᱮ ᱠᱷᱩᱵ ᱵᱷᱟᱞᱮᱭᱟ᱾ ᱢᱟᱱᱮ ᱥᱩᱵᱤᱫᱷᱟ, ᱢᱟᱱᱮ ᱚᱠᱟ ᱚᱠᱟ ᱟᱨᱚ ᱪᱮᱫ ᱠᱚ ᱥᱩᱵᱤᱫᱷᱟ ᱟᱹᱭᱠᱟᱹᱣ ᱠᱟᱫᱟ? ᱢᱟᱱᱮ ᱥᱩᱵᱤᱫᱷᱟ ᱫᱚ ᱡᱮ ᱦᱚᱲᱛᱮ ᱯᱟᱲᱦᱟᱣ ᱞᱮᱠᱷᱟᱱ ᱫᱚ ᱥᱩᱵᱤᱫᱷᱟ ᱡᱚᱛᱚ ᱠᱤᱪᱷᱩ ᱠᱚ ᱵᱩᱡᱷᱟᱹᱣ ᱫᱤᱧᱟ᱾ ᱜᱚᱢᱠᱮ ᱠᱚ ᱢᱮᱱ ᱫᱟᱠᱚ ᱡᱮ ᱫᱤᱠᱩ ᱛᱮ ᱡᱟᱦᱟᱸᱭ ᱯᱟᱲᱦᱟᱣ ᱛᱟᱢᱟ, ᱢᱮᱱᱠᱷᱟᱱ ᱦᱚᱲᱛᱮ ᱡᱟᱦᱟᱸᱭ ᱯᱟᱲᱦᱟᱣᱟ, ᱢᱮᱱᱠᱷᱟᱱ ᱫᱤᱠᱩ ᱛᱮ ᱚᱞ ᱛᱟᱦᱮᱱ ᱨᱮᱦᱚᱸ ᱦᱚᱲᱛᱮ ᱚᱱᱟ ᱤᱭᱟᱹ ᱜᱮ ᱚᱞ ᱢᱮᱱᱟᱜᱼᱟ᱾ ᱟᱫᱚ ᱛᱟᱲᱟᱢ ᱰᱟᱦᱟᱨ ᱡᱮ ᱥᱤᱫᱷᱟᱹ ᱜᱮᱭᱟ, ᱢᱮᱱᱠᱷᱟᱱ ᱵᱟᱝᱞᱟ ᱛᱮᱠᱚ ᱯᱟᱲᱦᱟᱜ ᱠᱟᱱᱟ, ᱵᱟᱝᱞᱟ ᱛᱮᱫᱚ ᱥᱮ ᱤᱱᱟᱹ ᱯᱟᱲᱦᱟᱣ ᱜᱮ, ᱟᱨ ᱦᱚᱲᱛᱮ ᱯᱟᱲᱦᱟᱣ ᱞᱮᱠᱷᱟᱡ ᱦᱚᱲ ᱛᱮᱫᱚ ᱥᱤᱫᱷᱟᱹ ᱜᱮᱭᱟ᱾ ᱟᱪᱪᱷᱟ᱾ ᱦᱮᱸ᱾ ᱢᱟᱱᱮ ᱡᱟᱱᱟᱢ ᱟᱲᱟᱝ ᱯᱟᱲᱦᱟᱣ ᱥᱩᱵᱤᱫᱷᱟ᱾ ᱦᱮᱸ, ᱡᱟᱱᱟᱢ ᱟᱲᱟᱝ ᱯᱟᱲᱦᱟᱣ ᱫᱚ ᱠᱷᱩᱵ ᱥᱩᱵᱤᱫᱷᱟᱣᱟ᱾ ᱦᱮᱸ᱾